ᱛᱚᱵᱮ ᱜᱟᱛᱮ ᱠᱚ, ᱱᱤᱛᱚᱜ ᱫᱚ ᱦᱤᱱᱟᱹᱧᱟ ᱪᱷᱚᱛᱛᱤᱥᱜᱚᱲ ᱵᱷᱤᱞᱟᱭ ᱨᱮ, ᱟᱨ ᱱᱚᱛᱮ ᱞᱮ ᱦᱮᱡ ᱠᱟᱱᱟ ᱵᱟᱡᱟᱨ ᱥᱮᱫ ᱥᱚᱵᱽᱡᱤ ᱠᱚ ᱦᱟᱛᱟᱣ᱾ ᱟᱨ ᱱᱚᱣᱟ ᱫᱚ ᱥᱚᱵᱽᱡᱤ ᱢᱟᱱᱰᱤ ᱠᱟᱱᱟ ᱯᱩᱨᱟᱹ, ᱱᱚᱸᱰᱮ ᱠᱷᱚᱱ ᱦᱟᱸᱰᱮ ᱞᱟᱜᱟᱣ ᱠᱟᱱᱟ ᱮᱠᱫᱚᱢ᱾ ᱱᱤᱭᱟᱹ ᱱᱚᱸᱰᱮ ᱠᱷᱟᱹᱞᱤ ᱥᱚᱵᱽᱡᱤ ᱠᱚ ᱫᱚᱠᱟᱱ ᱠᱟᱫᱟ, ᱱᱚᱣᱟ ᱱᱟᱠᱷᱟ, ᱱᱤᱭᱟᱹ ᱱᱟᱠᱷᱟ, ᱱᱚᱱᱛᱮ᱾ ᱟᱨ ᱱᱤᱛᱚᱜ ᱱᱚᱱᱛᱮ ᱞᱮ ᱪᱟᱞᱟᱜᱼᱟ ᱦᱟᱸᱜ᱾ खीरा 20, भिंडी 30, भिंडी 1 किलो 30। ᱟᱨ ᱱᱚᱸᱰᱮ ᱫᱚ ᱠᱷᱟᱹᱞᱤ ᱮᱠᱮᱱ ᱥᱚᱵᱽᱡᱤ ᱫᱚᱠᱟᱱ ᱦᱮᱱᱟᱜᱼᱟ, ᱮᱠᱫᱚᱢ ᱱᱟᱸᱰᱮ ᱠᱷᱚᱱ ᱦᱟᱸᱰᱮ ᱫᱷᱟᱹᱵᱤᱡ, ᱦᱟᱸᱰᱮ ᱢᱩᱪᱟᱹᱫ ᱫᱷᱟᱹᱵᱤᱡ ᱧᱮᱞᱚᱜ ᱠᱟᱱ᱾ ᱦᱤᱞᱤ ᱦᱤᱞᱤ ᱞᱮ ᱞᱟᱦᱟᱣ ᱠᱟᱱ ᱛᱟᱞᱮᱭᱟᱭ, ᱩᱱᱤ ᱜᱮ ᱦᱟᱛᱟᱣᱮᱫ ᱛᱟᱞᱮᱭᱟ ᱥᱚᱵᱽᱡᱤ ᱠᱚ᱾ ᱚᱠᱟ ᱥᱮᱫ? ᱵᱮᱸᱜᱟᱲ ᱯᱮ ᱧᱮᱞ ᱫᱟᱲᱮᱭᱟᱜ, ᱛᱤᱱᱟᱹᱜ ᱠᱟᱹᱴᱤᱡ ᱠᱟᱹᱴᱤᱡ ᱧᱮᱞᱚᱜ ᱠᱟᱱᱟ᱾ ए, तू करला खाता है ना? हाँ। कैसे भैया? अच्छा, ये कैसे? वो 30 रुपए किलो। 30 रुपए किलो। आधा किलो 15, किलो 30। 30 ᱨᱩᱯᱤᱭᱟ ᱠᱤᱞᱳ ᱜᱟᱛᱮ ᱠᱚ ᱵᱮᱸᱜᱟᱲ ᱫᱚ᱾ वो क्या है भैया? लेसवा। क्या? लेसवा, लेसवा। लेसवा। सब्जी? अचार। ᱟᱪᱟᱨ᱾ ᱟᱪᱪᱷᱟ, ᱪᱮᱫ ᱡᱚ ᱠᱟᱱᱟ ᱤᱧ ᱵᱟᱹᱧ ᱧᱮᱞ ᱴᱷᱤᱠ᱾ ᱟᱯᱮ ᱥᱮᱫ ᱫᱚ ᱵᱟᱹᱱᱩᱜᱼᱟ ᱥᱮ? ᱢᱮᱱᱟᱜ ᱫᱚ ᱢᱮᱱᱟᱜ ᱜᱮᱭᱟ᱾ ᱟᱫᱚ ᱚᱠᱟ ᱨᱮᱪᱚ ᱢᱮᱱᱟᱜ? ᱱᱩᱭ ᱦᱤᱞᱤ ᱢᱟ ᱠᱷᱟᱹᱞᱤ ᱫᱟᱬᱟ ᱵᱟᱲᱟᱭ ᱠᱟᱱᱟ, ᱡᱷᱚᱞᱟ ᱫᱚ ᱟᱹᱞᱤᱧ ᱜᱮ ᱥᱟᱵ ᱦᱚᱪᱚᱭᱮᱫ ᱞᱤᱧᱟ᱾ ᱢᱮᱰᱟᱢ᱾ ᱢᱮᱰᱟᱢ, ᱩᱱᱤ ᱫᱚ ᱚᱠᱚᱭ ᱯᱷᱟᱨᱢᱟᱭᱤᱥ ᱫᱟᱭ᱾ ᱟᱨᱟᱜ ᱟᱨᱟᱜ ᱱᱤᱛᱚᱜ ᱴᱟᱢᱟᱴᱟᱨ᱾ कैसे भैया टमाटर हो? 25, बिना छाटे 20। करेला, भाटा। ᱟᱨᱮ ᱵᱟᱦ᱾ ᱪᱮᱫ ᱵᱟᱝ ᱦᱟᱛᱟᱣ ᱞᱟᱹᱜᱤᱫ? ᱞᱟᱹᱥᱩᱱ᱾ कैसे है लहसुन? बड़ा वाला? बड़ा वाला 40, छोटा वाला 20। ᱱᱚᱜᱼᱚᱭ ᱯᱮ ᱧᱮᱞ ᱫᱟᱲᱮᱭᱟᱜ ᱜᱟᱛᱮ ᱠᱚ, ᱱᱚᱸᱰᱮ ᱠᱚ ᱤᱥᱤᱱ ᱠᱟᱛᱮ ᱠᱚ ᱫᱚᱦᱚ ᱠᱟᱜᱼᱟ᱾ ᱟᱨ ᱩᱱᱤᱭᱟᱜ ᱫᱚ ᱧᱩᱛᱩᱢ ᱠᱟᱱ ᱛᱟᱭᱟ ᱵᱤᱠᱤ ᱯᱟᱴᱣᱟ ᱵᱨᱚᱫᱟᱨᱥ ᱴᱨᱮᱰᱤᱝ᱾ ᱱᱤᱝᱠᱟᱹ ᱠᱚ ᱫᱚᱦᱚ ᱠᱟᱜᱼᱟ ᱱᱚᱸᱰᱮ ᱜᱮ᱾ ᱱᱤᱝᱠᱟᱹ ᱜᱮ ᱡᱚᱛᱚ ᱦᱚᱲ ᱠᱚ ᱚᱲᱟᱜ ᱠᱟᱫᱟ, ᱢᱚᱛᱞᱚᱵ ᱚᱲᱟᱜ ᱠᱟᱫᱟ ᱠᱚ ᱪᱮᱫ ᱵᱚᱞᱮ, ᱨᱩᱢ ᱦᱮᱱᱟᱜ ᱛᱟᱠᱚᱣᱟ, ᱨᱩᱢ ᱨᱮᱜᱮ ᱡᱚᱛᱚ ᱠᱚ ᱫᱚᱦᱚ ᱠᱟᱜᱼᱟ᱾ ᱱᱚᱸᱰᱮ ᱫᱚ ᱠᱷᱟᱹᱞᱤ ᱥᱚᱵᱽᱡᱤ ᱜᱮ ᱧᱟᱢᱚᱜᱼᱟ᱾ ᱟᱨ ᱱᱚᱸᱰᱮ ᱥᱚᱵᱽᱡᱤ ᱧᱟᱢᱚᱜᱼᱟ ᱦᱟᱱᱟ ᱱᱟᱠᱷᱟ, ᱦᱮᱱᱟᱜᱼᱟ, ᱚᱱᱟ ᱱᱟᱠᱷᱟ ᱩᱫᱩᱜ ᱵᱚᱱᱟ ᱦᱟᱸᱜ᱾ ᱱᱚᱛᱮ ᱫᱚ ᱠᱷᱟᱹᱞᱤ ᱯᱷᱚᱞ ᱠᱚ ᱡᱚᱠᱷᱟ, ᱯᱷᱚᱞ ᱠᱚ ᱧᱟᱢᱚᱜᱼᱟ᱾ ᱦᱤᱞᱤ ᱜᱮ ᱮᱢᱟᱭ ᱢᱮ ᱡᱷᱚᱞᱟ ᱫᱚ, ᱟᱹᱰᱤ ᱛᱟᱲᱟᱢ ᱫᱟᱭ᱾ ᱪᱮᱫ ᱦᱤᱞᱤ? ᱥᱟᱵ ᱞᱟᱜᱟᱭ ᱢᱮ᱾ ᱛᱤᱱᱟᱹᱜ ᱰᱷᱮᱨᱮᱢ ᱦᱟᱛᱟᱣ ᱫᱟ, ᱯᱟᱛᱟ ᱜᱮ ᱵᱟᱝ ᱪᱟᱞᱟᱜ ᱠᱟᱱᱟ ᱟᱢ ᱫᱚ᱾ ᱥᱟᱵ ᱠᱟᱱ ᱛᱟᱢ ᱵᱩᱡᱟ? ᱦᱮᱸ? अरे भरना चाहिए ना। ᱟᱪᱪᱷᱟ᱾ 10 ᱴᱟᱠᱟ ᱨᱮᱱᱟᱜ, ᱚᱱᱟ 10 ᱴᱟᱠᱟ ᱜᱟᱹᱰᱤ ᱠᱚ ᱚᱱᱟ ᱵᱟᱭ ᱦᱟᱛᱟᱣ ᱞᱮᱫᱟ, ᱵᱩᱡᱽ ᱠᱮᱫᱟ ᱯᱮ? ᱟᱨᱮ ᱵᱟᱯ ᱨᱮ᱾ ᱪᱤᱠᱟᱹᱭᱮᱱᱟ ᱟᱫᱚ ᱚᱱᱟ ᱫᱚ? ᱱᱤᱛᱚᱜ ᱵᱚᱱ ᱪᱟᱞᱟᱜ ᱠᱟᱱᱟ ᱱᱚᱛᱮ, ᱥᱚᱵᱽᱡᱤ ᱫᱚ ᱪᱟᱵᱟᱭᱮᱱᱟ᱾ ᱱᱤᱭᱟᱹ ᱞᱟᱭᱤᱱ ᱵᱷᱳᱨ ᱜᱮ ᱦᱮᱱᱟᱜ ᱥᱚᱵᱽᱡᱤ ᱫᱚ᱾ ᱱᱚᱛᱮ ᱪᱮᱫ? ᱡᱟᱹᱛᱤᱵᱟᱫ ᱱᱟᱦᱤᱸ ᱠᱟᱨᱱᱟ ᱪᱟᱦᱤᱭᱮ᱾ ᱦᱮᱸ, ᱚᱱᱟ ᱠᱚᱫᱚ ᱵᱟᱝ᱾ ᱟᱪᱪᱷᱟ, ᱴᱷᱤᱠ ᱜᱮᱭᱟ᱾ ᱚᱸᱰᱮ ᱴᱟᱢᱟᱴᱟᱨ ᱠᱚ ᱥᱤᱫᱟᱭ ᱦᱟᱸᱜ᱾ कैसे दिए? 25, 25। किलो? 20 में नहीं देंगे? नहीं मैडम, 20, 22 का खरीदारी हो गया, हमारे कहाँ कोई नहीं देगा, हम ही ना कोई नहीं देगा। दे दीजिए ना। नहीं मैडम, ये ले लो 10 रुपये। नहीं चाहिए वो। नहीं, बता दे रहा अपना रेट जो आपको अच्छा लगे। ताज़ा पड़वे करेगा चाहे कहीं भी। ᱦᱮᱸ, 20 ᱴᱟᱠᱟ, 25 ᱴᱟᱠᱟ᱾ ᱦᱤᱞᱤ ᱫᱚ ᱠᱷᱚᱡᱚᱜ ᱠᱟᱱᱟ 20 ᱴᱟᱠᱟ ᱨᱮᱱᱟᱜ, ᱟᱨ ᱮᱢᱚᱜ ᱠᱟᱱᱟ ᱠᱚ 25 ᱴᱟᱠᱟ ᱨᱮᱱᱟᱜ᱾ ᱱᱚᱛᱮ ᱯᱷᱚᱞ ᱜᱮ ᱦᱮᱱᱟᱜ ᱠᱟᱫᱟ᱾ ᱱᱚᱣᱟ ᱱᱟᱠᱷᱟ ᱮᱠᱫᱚᱢ ᱦᱟᱸᱰᱮ ᱢᱩᱪᱟᱹᱫ ᱫᱷᱟᱹᱵᱤᱡ ᱟᱭᱢᱟ ᱡᱷᱟᱹᱞ ᱫᱷᱟᱹᱵᱤᱡ ᱦᱮᱱᱟᱜᱼᱟ, ᱞᱟᱜᱽ ᱵᱷᱟᱜᱽ ᱠᱤᱞᱳᱢᱤᱴᱟᱨ ᱞᱮᱠᱟ ᱦᱩᱭᱩᱜᱼᱟ, ᱟᱫᱷᱟ ᱠᱤᱞᱳᱢᱤᱴᱟᱨ ᱞᱮᱠᱟ ᱦᱩᱭᱩᱜᱼᱟ ᱱᱚᱸᱰᱮ ᱠᱷᱚᱱ ᱦᱟᱸᱰᱮ᱾ ᱪᱮᱞᱮ? ᱟᱹᱞᱩ ᱵᱮᱸᱜᱟᱲ᱾ ᱟᱹᱞᱩ ᱟᱨ ᱵᱮᱸᱜᱟᱲ᱾ ᱟᱹᱞᱩ ᱟᱨ ᱯᱮᱸᱭᱟᱡᱽ᱾ ᱟᱹᱞᱩ ᱯᱮᱸᱭᱟᱡᱽ᱾ ᱳ᱾ ᱟᱨᱮ ᱥᱟᱨ᱾ ᱱᱤᱛᱚᱜ ᱫᱚ ᱦᱟᱸᱜ ᱠᱷᱟᱹᱞᱤ ᱠᱷᱟᱹᱞᱤ ᱧᱚᱜ ᱜᱮᱭᱟ, ᱪᱮᱫ? ᱟᱹᱭᱩᱵ ᱥᱮᱫ᱾ ᱟᱹᱭᱩᱵ ᱥᱮᱫ ᱵᱟᱝ? ᱟᱨᱮ ᱵᱟᱦ᱾ ᱥᱤᱛᱩᱝ ᱠᱟᱱᱟ ᱥᱮ ᱱᱤᱛᱚᱜ ᱫᱚ᱾ ᱦᱮᱸ᱾ ᱵᱟᱱᱟᱨ ᱫᱟᱫᱟ ᱟᱨ ᱦᱤᱞᱤ ᱠᱤᱱ ᱞᱟᱜᱟᱣ ᱠᱟᱱᱟ ᱦᱟᱸᱜ᱾ ᱢᱤᱫᱴᱟᱝ ᱫᱚ ᱯᱮᱸᱭᱟᱡᱽ ᱟᱨ ᱟᱹᱞᱩ᱾ ᱦᱮᱸ᱾ ᱪᱚᱞᱚ᱾ ᱦᱤᱡᱩᱜ ᱯᱮ ᱜᱟᱛᱮ ᱠᱚ, ᱟᱯᱮ ᱦᱚᱸᱯᱮ ᱤᱫᱤ ᱠᱷᱟᱱ᱾ ᱟᱞᱮ ᱥᱮᱫ ᱠᱷᱚᱱ᱾ 1 ᱠᱤᱞᱳ ᱫᱮ᱾ ᱚᱦᱚ, ᱱᱤᱛᱚᱜ ᱫᱚ ᱜᱟᱛᱮ ᱫᱚ ᱟᱹᱰᱤ ᱠᱚᱢ ᱵᱷᱤᱲ, ᱠᱷᱟᱹᱞᱤ ᱠᱷᱟᱹᱞᱤ ᱦᱮᱱᱟᱜᱼᱟ᱾ ᱵᱷᱤᱲ ᱫᱚ ᱤᱱᱟᱹᱜ ᱵᱟᱹᱱᱩᱜ, ᱥᱤᱛᱩᱝ ᱠᱟᱱᱟ, ᱪᱮᱫᱟᱜ ᱥᱮ ᱱᱚᱛᱮ ᱫᱚ ᱟᱹᱰᱤ ᱵᱟᱹᱲᱤᱡ ᱥᱤᱛᱩᱝ ᱠᱟᱱᱟ ᱱᱚᱛᱮ ᱫᱚ᱾ ᱚᱱᱟᱛᱮ ᱦᱚᱲ ᱦᱚᱸ ᱟᱹᱰᱤ ᱠᱚᱢ ᱢᱮᱱᱟᱜ ᱠᱚᱣᱟ, ᱫᱚᱠᱟᱱ ᱦᱚᱸ ᱤᱱᱟᱹᱜ ᱵᱟᱝ ᱞᱟᱜᱟᱣ ᱠᱟᱱᱟ᱾ ᱟᱹᱭᱩᱵ ᱧᱚᱜ ᱵᱮᱞᱟ ᱫᱚ ᱠᱷᱩᱵ ᱵᱷᱤᱲᱚᱜᱼᱟ᱾ ᱟᱹᱞᱩ 20 ᱴᱟᱠᱟ᱾ ᱟᱹᱞᱩ 20᱾ ᱟᱨ ᱯᱮᱸᱭᱟᱡᱽ 20᱾ 20 20 ᱠᱟᱛᱮ, ᱴᱷᱤᱠ ᱜᱮᱭᱟ᱾ 2 ᱠᱤᱞᱳ ᱟᱹᱞᱩ᱾ 2 ᱠᱤᱞᱳ ᱟᱹᱞᱩ᱾ ᱯᱮᱸᱭᱟᱡᱽ ᱢᱟ ᱢᱚᱡᱽ ᱜᱮ ᱧᱮᱞᱮᱫ ᱠᱟᱱ᱾ बढ़िया क्वालिटी का है भाई। ᱟᱨᱮ ᱦᱤᱞᱤ᱾ ᱛᱚᱵᱮ ᱜᱟᱛᱮ, ᱱᱤᱛᱚᱜ ᱫᱚᱞᱮ ᱪᱟᱞᱟᱜ ᱠᱟᱱᱟ ᱦᱟᱹᱠᱩ ᱦᱟᱛᱟᱣ᱾ ᱦᱟᱹᱠᱩ ᱦᱟᱛᱟᱣ᱾ ᱦᱤᱡᱩᱜ ᱜᱮᱭᱟ ᱦᱟᱹᱠᱩ ᱦᱟᱱᱛᱮ ᱫᱚ᱾ ᱨᱚᱲ ᱢᱮ᱾ ᱩᱱᱤ ᱜᱮ ᱨᱚᱲᱟᱭ, ᱤᱧ ᱫᱚ ᱵᱟᱹᱧ ᱨᱚᱲ ᱛᱟᱭᱟ᱾ जबरदस्त भीड़ है। आपका तो फ्री हो रहा है, देखिए। कौन आगे जाएगा, कौन आगे जाएगा टाइप का। तो फिलहाल हम लोग पहुंच गए हैं। बस थोड़ा समय लगेगा, थोड़ा सा और आप लोगों को पहुंचाने के लिए लेके जाता हूँ सीधा मछली मार्केट। ᱚᱠᱟ ᱥᱮᱫ ᱨᱮᱵᱚᱱ ᱛᱤᱸᱜᱩ ᱠᱟᱜᱼᱟ? ᱟᱫᱚ ᱚᱱᱮ ᱤᱭᱟᱹ ᱛᱤᱸᱜᱩ ᱛᱟᱵᱚᱱ ᱩᱢᱩᱞ ᱨᱮ, ᱩᱢᱩᱞ ᱨᱮ᱾ ᱦᱮᱸ, ᱩᱢᱩᱞ ᱨᱮ᱾ ᱚᱱᱛᱮ ᱧᱚᱜ ᱨᱮ᱾ ᱵᱟᱥ, ᱵᱟᱥ, ᱵᱟᱥ᱾ ᱦᱮᱸ᱾ ᱥᱮᱴᱮᱨ ᱱᱟᱞᱮ ᱢᱟᱪᱷᱞᱤ ᱵᱟᱡᱟᱨ᱾ ᱱᱚᱰᱮ ᱫᱚ ᱠᱷᱟᱹᱞᱤ ᱢᱟᱪᱷᱞᱤ ᱠᱚ ᱧᱟᱢᱚᱜᱼᱟ᱾ ᱚᱠᱟ ᱥᱮᱫ? ᱫᱮᱞᱟ ᱦᱤᱡᱩᱜ᱾ तो सबसे बड़ा मछली। ᱫᱮᱞᱟ, ᱫᱮᱞᱟ᱾ ᱱᱩᱠᱩ ᱱᱚᱱᱛᱮ ᱠᱷᱚᱱ ᱪᱷᱩᱴᱠᱤ ᱢᱮᱱᱟᱜ ᱠᱚᱣᱟ᱾ ᱪᱷᱩᱴᱠᱤ ᱪᱷᱩᱴᱠᱤ ᱱᱚᱰᱮ ᱡᱤᱣᱮᱫ ᱡᱤᱣᱮᱫ ᱦᱮᱱᱟᱜ ᱠᱚᱣᱟ᱾ ᱟᱨᱮ ᱥᱮᱨᱣᱟ᱾ ᱟᱨᱮ ᱥᱮᱨᱣᱟ ᱠᱮ᱾ ᱩᱱᱤ ᱜᱟᱛᱮ ᱯᱮ ᱧᱮᱞ ᱫᱟᱲᱮᱭᱟᱜᱼᱟ, ᱢᱟᱨᱟᱝ ᱰᱚᱲᱚ ᱦᱟᱹᱠᱩ᱾ ᱪᱤᱞᱤ ᱦᱟᱹᱠᱩ ᱠᱟᱱᱟ? ᱧᱮᱞᱚᱜ ᱠᱟᱱᱟ ᱟᱨᱟᱜ ᱟᱨᱟᱜ, ᱦᱮᱸ? ᱦᱮᱸ, ᱪᱤᱞᱤ ᱦᱟᱹᱠᱩ ᱠᱟᱱᱟ ᱠᱚ ᱱᱩᱠᱩ ᱫᱚ? ᱟᱨ ᱩᱱᱤ ᱢᱟᱨᱟᱝ ᱞᱟᱹᱴᱩ ᱦᱟᱹᱠᱩ᱾ टूना फिश, कौन सा फिश है? भैया, कौन सा मछली हो? ᱪᱟᱞᱟᱣᱮᱱ ᱫᱟᱫᱟ ᱫᱚ? क्या? Camera, camera. दिखा। ये साला कौन सा कैमरा है यार? कै में आएगा ये? किस में दिखाएगा ये? यूट्यूब में। कब दिखाइए? अभी रिकॉर्ड कर रहे हैं। हाँ? ओकर बाद यूट्यूब में डालियो का? पक्का सही बोला था ना? नहीं, ये ना कहा थे हम। ये यूट्यूब में आई? आएगा, आएगा, क्यों नहीं आएगा? तो साला इधर भी हम दिखाते हैं, इधर भी हम दिखाते हैं। ये साला कैसा कैमरा है यार? ठीक है तो है। ठीक है, चल। कितना का मिला था भाई? 55। 55? 55,000। ᱱᱚᱰᱮ ᱡᱤᱣᱮᱫ ᱡᱤᱣᱮᱫ ᱦᱟᱹᱠᱩ ᱦᱮᱱᱟᱜ ᱠᱚᱣᱟ᱾ ᱱᱩᱠᱩ ᱫᱚ कौन सा मछली है भैया? 140। अरे वाह। ᱪᱤᱞᱤ ᱠᱟᱱᱟ, ᱪᱤᱞᱤ ᱦᱟᱹᱠᱩ? ᱨᱟᱦᱩ᱾ ᱨᱟᱦᱩ᱾ ᱛᱟᱡᱟ ᱜᱮᱭᱟ ᱠᱚ? ताजा है भैया? ताजे भैया। तो खून लगाए हैं कि? 10 दे देना, 210। नहीं, 10, 200 पूरा करो, नहीं देना, सवेरे सवेरे। हाँ। ᱛᱚ ᱯᱷᱟᱭᱱᱟᱞᱤ ᱦᱟᱹᱠᱩ ᱞᱤᱧ ᱦᱟᱛᱟᱣ ᱠᱮᱫᱮᱭᱟ, ᱧᱮᱞ ᱯᱮ ᱢᱤᱫᱴᱮᱱ᱾ ᱦᱮᱸ᱾ ᱟᱹᱞᱤᱧ ᱵᱟᱨ ᱦᱚᱲ ᱛᱮᱞᱤᱧ ᱡᱚᱢᱮᱭᱟ ᱦᱟᱸᱜ᱾ ᱠᱟᱭ ᱠᱤᱱ ᱛᱷᱚᱲᱟ ᱞᱤᱧ ᱞᱮᱵᱲᱟ ᱧᱚᱜ ᱜᱮᱭᱟ ᱥᱮ᱾ ᱱᱩᱭᱴᱟᱜ ᱛᱤᱱᱟᱹᱜ ᱠᱤᱞᱳ ᱦᱩᱭᱩᱜᱼᱟ ᱱᱩᱭ? 1 ᱠᱤᱞᱳ? 1 ᱠᱤᱞᱳ 600 ᱜᱨᱟᱢ᱾ ᱳᱭ 700, 800, 900 ᱜᱨᱟᱢ ᱦᱩᱭᱩᱜᱼᱟ ᱰᱷᱮᱨ᱾ ᱛᱚᱵᱮ ᱠᱷᱟᱱ ᱛᱟᱦᱚᱞᱮᱧ ᱩᱫᱩᱜ ᱯᱮ ᱠᱟᱱᱟ ᱪᱤᱞᱤ ᱠᱚ ᱦᱟᱹᱠᱩ᱾ ये मांगुर है भैया? हाँ? मांगुर ये पंकास है। क्या? पंकास। ये टेंगरा ᱦᱟᱹᱠᱩ᱾ ᱴᱮᱝᱨᱟ ᱦᱟᱹᱠᱩ ᱵᱟᱝ? ᱟᱪᱪᱷᱟ, ᱴᱮᱝᱨᱟ ᱦᱟᱹᱠᱩ᱾ ᱩᱱᱠᱩ ᱜᱟᱛᱮ ᱠᱚ᱾ ᱟᱨ ᱱᱤᱝᱠᱟᱹ ᱜᱚᱴᱟ ᱵᱟᱡᱟᱨ ᱦᱮᱱᱟᱜᱼᱟ᱾ ᱦᱟᱨ ᱡᱟᱭᱜᱟ᱾ कैमरा है, मशीन नहीं है, कैमरा है। हाँ, ब्लॉग बना रहे हैं। कौन सा मछली है भैया ये? तलाविया। ओ। कैसे किलो इसको? ये दो ही पीस है। 150 रुपये ᱠᱤᱞᱳ᱾ ᱯᱚᱭᱣᱟ ᱦᱟᱹᱠᱩ 150 ᱴᱟᱠᱟ ᱠᱤᱞᱳ᱾ ᱜᱚᱴᱟ ᱜᱮ ᱤᱱᱠᱟᱹ ᱦᱮᱱᱟᱜ ᱠᱚᱣᱟ᱾ ᱱᱩᱠᱩ ᱱᱚᱰᱮ ᱜᱟᱛᱮ ᱠᱚ ᱠᱷᱩᱵ ᱥᱟᱯᱷᱟ ᱠᱚ ᱧᱮᱞᱚᱜ ᱠᱟᱱᱟ᱾ ᱤᱱᱠᱟᱹ ᱜᱮ ᱱᱚᱣᱟ ᱱᱚᱛᱮ ᱫᱚ ᱢᱩᱨᱜᱟ ᱫᱚᱠᱟᱱ ᱦᱮᱱᱟᱜᱼᱟ, ᱱᱚᱛᱮ ᱱᱤᱭᱟᱹ ᱱᱟᱠᱷᱟ ᱫᱚ᱾ ᱟᱨ ᱱᱚᱰᱮ ᱠᱷᱟᱹᱞᱤ ᱠᱷᱟᱹᱞᱤ ᱦᱟᱹᱠᱩ ᱦᱮᱱᱟᱜ ᱠᱚᱣᱟ, ᱥᱟᱹᱢᱩᱱᱫᱨᱤ ᱦᱟᱹᱠᱩ, ᱟᱵᱚ ᱥᱮᱫ ᱟᱛᱳ ᱥᱮᱫ ᱠᱚ ᱧᱮᱞᱚᱜ ᱩᱱᱠᱩ ᱦᱟᱹᱠᱩ ᱦᱚᱸ᱾ ᱚᱱᱛᱮ ᱫᱚ ᱥᱤᱢ ᱠᱚ ᱧᱟᱢᱚᱜᱼᱟ, ᱚᱱᱛᱮ ᱫᱚ ᱠᱷᱟᱹᱞᱤ ᱦᱟᱹᱠᱩ ᱠᱚ ᱧᱟᱢᱚᱜᱼᱟ᱾ ᱪᱟᱵᱟᱭᱮᱱᱟ ᱚᱱᱛᱮ ᱫᱚ᱾ ᱱᱩᱠᱩ ᱫᱚᱠᱚ ᱤᱪᱟᱹᱜ᱾ ये कौन सा मछली है? अच्छा, कैसे कैसे है ये लो? ये लो कैसे? 150 रुपया ना? हाँ। बोलो, बोलो, कैसे किलो बताओ ना। अरे, फोटो आई डाले रे। खींच, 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 फोटो खींच। क्या बात है! ये लाइट दीजिए आप। क्या लाइट? आइए। लाइट दूं तेरे को? कैसे कैसे किलो? क्या? ᱛᱚᱵᱮ ᱜᱟᱛᱮ ᱠᱚ, ᱱᱤᱛᱚᱜ ᱫᱚ ᱦᱟᱹᱠᱩ ᱠᱚ ᱦᱟᱛᱟᱣ ᱦᱩᱭᱱᱟ, ᱱᱤᱛᱚᱜ ᱫᱚ ᱚᱲᱟᱜ ᱪᱟᱞᱟᱣ ᱦᱩᱭᱩᱜ ᱠᱟᱱᱟ᱾